ᱩᱫᱽᱜᱟᱹᱨ ᱛᱮᱢᱟ ᱠᱷᱟᱹᱞᱤ ᱞᱤᱧ ᱡᱷᱟᱜ ᱡᱷᱟᱜ ᱞᱤᱧ ᱞᱚᱦᱚᱫ ᱪᱟᱵᱟᱭᱮᱱᱟ ᱮᱠᱫᱚᱢ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚ ᱱᱚᱜᱼᱚ ᱱᱚᱰᱮ ᱜᱟᱰᱟ ᱫᱷᱟᱨᱮ ᱠᱷᱚᱱ ᱱᱟᱦᱟᱜ ᱵᱞᱚᱜ ᱞᱤᱧ ᱮᱛᱚᱦᱚᱵᱮᱫ ᱛᱟᱵᱚᱣᱟ᱾ ᱢᱟᱱᱮ ᱦᱟᱱᱛᱮ ᱡᱟᱦᱟᱸ ᱧᱮᱞᱚᱜ ᱠᱟᱱᱟ, ᱚᱱᱛᱮ ᱫᱚ ᱦᱟᱸᱜ ᱜᱟᱰᱟ ᱢᱮᱱᱟᱜᱼᱟ᱾ ᱱᱚᱜᱼᱚ ᱱᱚᱝᱠᱟᱛᱮ ᱱᱟᱛᱮ ᱱᱚᱣᱟ ᱪᱮᱛᱟᱱ ᱥᱮᱫ ᱦᱚᱸ ᱢᱮᱱᱟᱜ ᱜᱮᱭᱟ᱾ ᱟᱫᱚ ᱜᱟᱰᱟ ᱫᱚ ᱜᱟᱰᱟ ᱜᱮ ᱱᱟᱦᱟᱜ ᱛᱟᱵᱚ, ᱱᱚᱣᱟ ᱫᱚ ᱦᱟᱸᱜ ᱥᱤᱢᱟᱹ ᱜᱟᱰᱟ ᱠᱟᱱᱟ, ᱡᱷᱟᱲᱠᱷᱚᱸᱰ ᱩᱲᱤᱥᱥᱟ ᱥᱤᱢᱟᱹ ᱜᱟᱰᱟ ᱠᱟᱱᱟ᱾ ᱟᱫᱚ ᱧᱩᱛᱩᱢ ᱜᱮ ᱱᱟᱦᱟᱜ ᱥᱤᱢᱟᱹ ᱜᱟᱰᱟ, ᱫᱟᱜ ᱠᱚᱫᱚ ᱛᱟᱵᱚ ᱵᱟᱹᱱᱩᱜ ᱟᱱᱟ ᱚᱱᱠᱟ ᱫᱚ, ᱠᱷᱟᱹᱞᱤ ᱱᱟᱥᱮᱱᱟᱜ ᱱᱮᱰᱮ ᱜᱮ ᱢᱮᱱᱟᱜᱼᱟ, ᱱᱮᱜᱼᱮ ᱱᱮᱰᱮ ᱡᱟᱦᱟᱸ ᱱᱮᱰᱮ ᱜᱮ ᱢᱮᱱᱟᱜᱼᱟ᱾ ᱟᱨ ᱦᱟᱱᱟ ᱮᱴᱟᱜ ᱠᱚ ᱥᱮᱫ ᱨᱮᱫᱚ ᱵᱟᱹᱱᱩᱜ ᱟᱱᱟ, ᱯᱩᱨᱟᱹ ᱟᱸᱡᱮᱫ ᱪᱟᱵᱟ ᱟᱠᱟᱱᱟ᱾ ᱟᱫᱚ ᱱᱚᱰᱮ ᱜᱮᱞᱮ ᱩᱢ ᱵᱟᱲᱟᱜ ᱠᱟᱱᱟ ᱚᱵᱷᱟᱵᱽ ᱡᱟᱞᱟᱛᱮ᱾ ᱟᱨ ᱛᱮᱦᱮᱧ ᱢᱟ ᱱᱟᱦᱟᱜ ᱛᱟᱵᱚ ᱱᱚᱜᱼᱚᱭ ᱱᱚᱝᱠᱟ ᱧᱮᱞᱚᱜ ᱠᱟᱱᱟ, ᱫᱷᱩᱸᱛ ᱜᱮ ᱯᱩᱨᱟᱹ᱾ ᱚᱱᱮ ᱯᱮ ᱧᱮᱞᱮᱫᱼᱟ, ᱜᱚᱴᱟ ᱥᱮᱨᱢᱟ ᱠᱚ ᱫᱷᱩᱸᱛ ᱜᱮ ᱧᱮᱞᱚᱜ ᱠᱟᱱᱟ᱾ ᱟᱨ ᱫᱷᱩᱸᱛ ᱢᱟ ᱵᱩᱡᱷᱟᱹᱜ ᱠᱟᱱᱟ, ᱟᱨ ᱦᱚᱲᱢᱚ ᱨᱮ ᱡᱮ ᱱᱩᱱᱟᱹᱜ ᱩᱫᱽᱜᱟᱹᱨ ᱵᱩᱡᱷᱟᱹᱜ ᱠᱟᱱᱟ, ᱯᱩᱨᱟᱹ ᱢᱟᱱᱮ ᱟᱹᱰᱤ ᱞᱮᱴᱮᱵ ᱞᱮᱴᱮᱵ ᱦᱚᱲᱢᱚ ᱠᱚ ᱵᱩᱡᱷᱟᱹᱜ ᱠᱟᱱᱟ ᱩᱫᱽᱜᱟᱹᱨ ᱛᱮ᱾ ᱟᱨ ᱚᱱᱟᱛᱮ ᱱᱟᱦᱟᱜ ᱟᱫᱚ ᱟᱹᱞᱤᱧ ᱦᱚᱸ ᱥᱮᱛᱟᱜ ᱨᱮᱜᱮ ᱩᱢᱩᱜ ᱞᱤᱧ ᱦᱮᱡ ᱟᱠᱟᱱᱟ᱾ ᱟᱨ ᱚᱱᱠᱟ ᱫᱚ ᱫᱤᱱ ᱜᱮ ᱛᱟᱵᱚ ᱥᱮᱛᱟᱜ ᱫᱚ ᱥᱮᱛᱟᱜ ᱨᱮᱜᱮ ᱞᱤᱧ ᱩᱢᱩᱜᱼᱟ᱾ ᱥᱮᱛᱟᱜ ᱨᱮ ᱩᱢ ᱵᱟᱲᱟ ᱠᱟᱛᱮ ᱜᱮ ᱟᱹᱞᱤᱧ ᱦᱚᱸ ᱱᱟᱦᱟᱜ ᱞᱤᱧ ᱥᱤᱞᱟᱹᱭ ᱵᱟᱲᱟᱭ ᱛᱟᱵᱚᱣᱟ᱾ ᱟᱫᱚ ᱛᱮᱦᱮᱧ ᱫᱚ ᱟᱹᱰᱤ ᱢᱟᱱᱮ ᱠᱚᱥᱴᱚ ᱜᱮ ᱵᱩᱡᱷᱟᱹᱜ ᱠᱟᱱᱟ᱾ ᱚᱱᱠᱟ ᱫᱚ ᱧᱤᱫᱟᱹ ᱠᱷᱚᱱ ᱯᱩᱨᱟᱹ ᱩᱫᱽᱜᱟᱹᱨ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱟᱠᱟᱜᱼᱟᱭ, ᱯᱩᱨᱟᱹ ᱠᱩᱲᱦᱟᱹ ᱫᱷᱩᱸᱫ ᱞᱮᱠᱟ, ᱫᱟᱜ ᱦᱚᱸ ᱵᱟᱝ ᱦᱤᱡᱩᱜ ᱠᱟᱱᱟ ᱥᱮ ᱥᱤᱛᱩᱝ ᱥᱮᱫ ᱦᱚᱸ ᱵᱟᱝ᱾ ᱟᱨ ᱦᱚᱭ ᱦᱚᱸ ᱛᱟᱵᱚ ᱵᱟᱭ ᱦᱚᱭ ᱵᱟᱲᱟᱭᱮᱜᱼᱟ, ᱫᱟᱨᱮ ᱥᱟᱠᱟᱢ ᱠᱚᱦᱚᱸ ᱵᱟᱭ ᱞᱟᱲᱟᱜ ᱠᱟᱱᱟ᱾ ᱯᱩᱨᱟᱹ ᱢᱟᱱᱮ ᱩᱫᱽᱜᱟᱹᱨ ᱛᱮ ᱟᱹᱰᱤ ᱦᱟᱨᱠᱮᱛ ᱜᱮ ᱵᱩᱡᱷᱟᱹᱜ ᱠᱟᱱᱟ᱾ ᱟᱫᱚ ᱛᱟᱵᱚᱱ ᱱᱤᱛᱚᱜ ᱱᱟᱦᱟᱜ ᱞᱤᱧ ᱩᱢᱩᱜᱼᱟ᱾ ᱟᱫᱚ ᱜᱟᱰᱟ ᱠᱚ ᱱᱟᱦᱟᱜ ᱠᱟᱹᱴᱤᱡ ᱞᱤᱧ ᱧᱮᱞ ᱦᱚᱪᱚ ᱵᱚᱣᱟ, ᱛᱤᱱᱟᱹᱜ ᱰᱷᱮᱨ ᱫᱟᱜ ᱨᱮᱞᱮ ᱩᱢᱩᱜ ᱠᱟᱱᱟ ᱱᱚᱛᱮᱱ ᱠᱚ ᱱᱟᱦᱟᱜ ᱛᱟᱵᱚᱱ᱾ ᱟᱹᱰᱤ ᱦᱟᱨᱠᱮᱛ, ᱟᱞᱮ ᱢᱟ ᱯᱩᱠᱷᱨᱤ ᱟᱦᱟᱨ ᱠᱚᱦᱚᱸ ᱵᱟᱹᱱᱩᱜ ᱟᱱᱟ ᱟᱨ ᱥᱮᱞᱚ ᱠᱚᱦᱚᱸ ᱵᱟᱹᱱᱩᱜ ᱟᱱᱟ᱾ ᱟᱫᱚ ᱱᱚᱜᱼᱚ ᱱᱚᱣᱟ ᱚᱱᱮ ᱵᱚᱰᱮ ᱫᱟᱜ ᱨᱮᱜᱮ ᱱᱟᱦᱟᱜ ᱩᱢᱩᱜ ᱦᱩᱭᱩᱜ ᱠᱟᱱᱟ᱾ ᱛᱚᱵᱮ ᱪᱚᱞᱚ, ᱚᱱᱟ ᱜᱟᱰᱟ ᱫᱟᱜ ᱦᱚᱸ ᱠᱟᱹᱴᱤᱡ ᱞᱤᱧ ᱧᱮᱞ ᱧᱚᱜ ᱦᱚᱪᱚ ᱵᱚᱣᱟ᱾ ᱪᱚᱞᱚ᱾ ᱱᱚᱜᱼᱚᱭ ᱯᱮ ᱧᱮᱞᱮᱫ ᱛᱟᱵᱚᱱᱟ, ᱱᱚᱜᱼᱚᱭ ᱚᱢᱩᱨᱤ ᱜᱟᱡᱟᱲ, ᱟᱨ ᱱᱚᱜᱼᱚ ᱱᱚᱝᱠᱟᱛᱮ ᱫᱟᱜ ᱛᱟᱵᱚᱱ᱾ ᱱᱚᱜᱼᱚᱭ ᱫᱟᱜ ᱨᱮᱱᱟᱜ ᱨᱚᱝ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ᱾ ᱚᱱᱮ ᱱᱚᱜᱼᱚᱭ ᱱᱟᱦᱟᱜ ᱱᱚᱰᱮ ᱢᱟ ᱱᱮᱜᱼᱮ ᱱᱤᱱᱟᱹᱜ ᱢᱟᱨᱟᱝ ᱜᱮ ᱢᱮᱱᱟᱜᱼᱟ᱾ ᱱᱮᱜᱼᱮ ᱱᱚᱰᱮ ᱠᱷᱚᱱ ᱱᱚᱜᱼᱚ ᱱᱚᱰᱮ ᱫᱷᱟᱹᱨᱤᱡ ᱜᱮ ᱢᱮᱱᱟᱜᱼᱟ ᱫᱟᱜ᱾ ᱟᱨ ᱢᱟᱲᱟᱝ ᱥᱮᱫ ᱱᱟᱦᱟᱜ ᱱᱚᱜᱼᱚᱭ ᱯᱮ ᱧᱮᱞᱮᱫ ᱛᱟᱵᱚ ᱫᱟᱜ ᱨᱮᱱᱟᱜ ᱚᱵᱷᱟᱵᱽ᱾ ᱟᱹᱰᱤ ᱚᱵᱷᱟᱵᱽ ᱫᱟᱜ ᱨᱮᱫᱚ ᱟᱞᱮ ᱫᱚ᱾ ᱱᱚᱝᱠᱟᱛᱮ ᱚᱱᱮ ᱯᱮ ᱧᱮᱞ ᱠᱮᱜᱼᱟ, ᱮᱱᱮ ᱚᱱᱮ ᱚᱸᱰᱮ ᱫᱷᱟᱹᱨᱤᱡ ᱜᱮ ᱢᱮᱱᱟᱜᱼᱟ, ᱚᱸᱰᱮ ᱫᱚ ᱢᱩᱪᱟᱹᱫ ᱟᱠᱟᱱᱟ᱾ ᱟᱨ ᱵᱟᱹᱱᱩᱜ ᱟᱱᱟ ᱫᱟᱜ ᱫᱚ, ᱟᱨ ᱱᱚᱛᱮ ᱨᱮ ᱚᱠᱟ ᱨᱮᱦᱚᱸ ᱵᱟᱹᱱᱩᱜ ᱟᱱᱟ᱾ ᱟᱫᱚ ᱛᱟᱵᱚᱱ ᱱᱤᱛᱚᱜ ᱫᱚ ᱞᱤᱧ ᱩᱢ ᱵᱟᱲᱟ ᱧᱚᱜ ᱞᱮᱱ ᱜᱮ, ᱱᱚᱣᱟ ᱜᱟᱰᱟ ᱠᱚ ᱢᱟᱵᱚᱱ ᱧᱮᱞ ᱠᱮᱜᱼᱟ᱾ ᱱᱮ ᱱᱤᱱᱟᱹᱜ ᱫᱟᱜ ᱨᱮᱜᱮ ᱩᱢᱩᱜ ᱦᱩᱭᱩᱜ ᱠᱟᱱᱟ, ᱟᱨ ᱪᱤᱠᱟᱹᱭᱟᱵᱚᱱ? ᱟᱨ ᱦᱟᱱᱛᱮ ᱢᱟ ᱚᱠᱟ ᱥᱮᱫ ᱦᱚᱸ ᱵᱟᱹᱱᱩᱜ ᱟᱱᱟ, ᱟᱨ ᱱᱚᱛᱮ ᱦᱚᱸ ᱱᱚᱜᱼᱚᱭ ᱦᱟᱱᱟ ᱫᱷᱟᱨᱮ ᱢᱟ ᱯᱩᱨᱟᱹ ᱠᱚᱢ ᱜᱮᱭᱟ᱾ ᱟᱫᱚ ᱱᱮᱜᱼᱮ ᱱᱚᱰᱮ ᱜᱮ ᱱᱟᱥᱮ ᱱᱟᱥᱮ ᱰᱟᱸᱰᱟ ᱜᱟᱱᱛᱮ ᱦᱩᱭᱩᱜᱼᱟ, ᱟᱨ ᱱᱚᱰᱮ ᱜᱮ ᱩᱢᱩᱜ ᱦᱩᱭᱩᱜ ᱠᱟᱱᱟ, ᱵᱚᱰᱮ ᱫᱟᱜ ᱨᱮᱜᱮ᱾ ᱴᱷᱤᱠ ᱜᱮᱭᱟ ᱛᱟᱵᱚ, ᱩᱢ ᱧᱚᱜ ᱞᱮᱱ ᱜᱮᱞᱤᱧ᱾ ᱱᱚᱜᱼᱚᱭ ᱛᱟᱵᱚ ᱱᱮᱜᱼᱮ ᱱᱤᱱᱟᱹᱜ ᱰᱷᱮᱨ ᱢᱮᱱᱟᱜᱼᱟ᱾ ᱩᱢ ᱦᱩᱭᱮᱱ ᱛᱟᱵᱚ ᱟᱹᱞᱤᱧ, ᱱᱚᱜᱼᱚᱭ ᱱᱟᱦᱟᱜ ᱱᱤᱛᱚᱜ ᱞᱤᱧ ᱨᱩᱣᱟᱹᱲ ᱠᱟᱱᱟ᱾ ᱟᱨ ᱵᱟᱭᱤᱠ ᱛᱮᱞᱤᱧ ᱦᱮᱡ ᱟᱠᱟᱱᱟ, ᱥᱟᱺᱜᱤᱧ ᱫᱷᱟᱨᱟ ᱜᱮᱭᱟ ᱥᱮ᱾ ᱦᱳᱭ ᱦᱳᱭ, ᱵᱟᱭᱤᱠ ᱛᱮᱞᱤᱧ ᱦᱮᱡ ᱟᱠᱟᱱ ᱛᱟᱵᱚ, ᱫᱚᱢᱮ ᱥᱟᱺᱜᱤᱧ ᱜᱟᱰᱟ ᱩᱢᱩᱜ᱾ ᱟᱨ ᱚᱱᱮ ᱚᱱᱠᱟ ᱠᱟᱹᱡ ᱛᱟᱞᱟᱜ ᱫᱟᱜ ᱨᱮ᱾ ᱴᱷᱤᱠ ᱜᱮᱭᱟ ᱛᱟᱵᱚ, ᱚᱲᱟᱜ ᱞᱤᱧ ᱥᱮᱴᱮᱨ ᱞᱮᱱ ᱜᱮ, ᱟᱨᱦᱚᱸ ᱱᱟᱦᱟᱜ ᱪᱮᱫ ᱠᱚ ᱦᱟᱸᱜ ᱞᱤᱧ ᱪᱤᱠᱟᱹᱭᱮᱫ ᱛᱟᱵᱚᱣᱟ, ᱚᱱᱟ ᱠᱚ ᱦᱟᱸᱜ ᱵᱚᱱ ᱧᱮᱞ ᱧᱚᱜᱟ᱾ ᱜᱟᱰᱟ ᱠᱷᱚᱱ ᱦᱮᱡ ᱠᱟᱛᱮ ᱱᱟᱦᱟᱜ ᱫᱟᱠᱟ ᱱᱟᱦᱟᱜ ᱞᱤᱧ ᱡᱚᱢ ᱠᱮᱫ ᱛᱟᱵᱚᱣᱟ᱾ ᱟᱡ ᱫᱚ ᱱᱟᱦᱟᱜ ᱡᱚᱢᱮᱫ ᱜᱮᱭᱟ ᱟᱨ ᱤᱧ ᱫᱚ ᱱᱟᱦᱟᱜ ᱤᱧ ᱡᱚᱢ ᱦᱩᱭ ᱠᱮᱜᱼᱟ᱾ ᱟᱨ ᱯᱮ ᱧᱮᱞᱮᱫᱼᱟ ᱥᱮ ᱩᱫᱽᱜᱟᱹᱨ, ᱯᱩᱨᱟᱹ ᱢᱮᱫᱦᱟ ᱠᱚ ᱞᱚᱦᱚᱫ ᱪᱟᱵᱟ ᱟᱠᱟᱱᱟ᱾ ᱦᱮᱸ᱾ ᱟᱹᱰᱤ ᱡᱳᱨ ᱩᱫᱽᱜᱟᱹᱨ ᱠᱟᱱᱟ, ᱟᱨ ᱪᱮᱫ ᱞᱮᱠᱟ ᱨᱮ ᱡᱮ ᱱᱟᱦᱟᱜ ᱞᱤᱧ ᱥᱤᱞᱟᱹᱭᱟ᱾ ᱢᱟ, ᱞᱚᱜᱚᱱ ᱞᱚᱜᱚᱱ ᱡᱚᱢ ᱢᱮ᱾ ᱞᱚᱞᱚ ᱫᱟᱠᱟ ᱞᱚᱜᱚᱱ ᱞᱚᱜᱚᱱ ᱵᱟᱹᱧ ᱡᱚᱢ ᱫᱟᱲᱮᱭᱟᱜ ᱠᱟᱱᱟ᱾ ᱱᱚᱣᱟ ᱱᱟᱦᱟᱜ ᱛᱟᱵᱚ ᱪᱮᱫ ᱞᱮᱠᱟᱧ ᱩᱫᱽᱜᱟᱹᱨ ᱟᱠᱟᱱᱟ, ᱯᱩᱨᱟᱹ ᱠᱚ ᱦᱚᱲᱢᱚ ᱠᱚ᱾ ᱟᱨ ᱱᱟᱦᱟᱜ ᱯᱷᱮᱱ ᱪᱟᱹᱞᱩ ᱟᱠᱟᱫᱼᱟ᱾ ᱟᱨ ᱪᱮᱫ ᱞᱮᱠᱟ ᱨᱮ ᱡᱮ ᱱᱟᱦᱟᱜ ᱵᱚᱱ ᱥᱤᱞᱟᱹᱭᱟ ᱛᱮᱦᱮᱧ, ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱟᱨ ᱦᱟᱱᱟ ᱱᱚᱛᱮ ᱨᱮ ᱥᱤᱞᱟᱹᱭ ᱢᱟ ᱢᱮᱱᱟᱜ ᱜᱮᱭᱟ ᱛᱟᱵᱚ᱾ ᱚᱱᱟ ᱠᱚ ᱱᱟᱦᱟᱜ ᱵᱟᱝ ᱥᱤᱞᱟᱹᱭᱟᱜ ᱢᱮᱱᱟᱜ ᱜᱮᱭᱟ᱾ ᱟᱨ ᱱᱚᱣᱟ ᱱᱚᱛᱮ ᱨᱮ ᱟᱨᱦᱚᱸ ᱞᱟᱹᱴᱩᱣᱟᱜ ᱢᱮᱱᱟᱜ ᱜᱮᱭᱟ᱾ ᱪᱮᱥᱴᱟᱭᱮᱫᱼᱟ ᱞᱤᱧ ᱠᱟᱨᱮᱱᱴ ᱛᱟᱦᱮᱱ ᱠᱷᱟᱱ ᱱᱟᱦᱟᱜ ᱯᱟᱝᱠᱷᱟ ᱦᱟᱣᱟ ᱛᱮᱜᱮ ᱱᱟᱦᱟᱜ ᱞᱤᱧ ᱥᱤᱞᱟᱹᱭ ᱛᱟᱵᱚᱱᱟ᱾ ᱱᱤᱛᱚᱜ ᱱᱟᱦᱟᱜ ᱛᱟᱵᱚᱱ ᱢᱮᱥᱤᱱ ᱠᱚ ᱥᱟᱯᱷᱟ ᱵᱟᱲᱟ ᱠᱟᱛᱮ ᱱᱟᱦᱟᱜ ᱞᱤᱧ ᱥᱤᱞᱟᱹᱭᱟ᱾ ᱤᱱᱠᱟᱹ ᱩᱫᱽᱜᱟᱹᱨ ᱩᱫᱽᱜᱟᱹᱨ ᱛᱮᱜᱮ ᱥᱤᱞᱟᱹᱭ ᱦᱩᱭᱩᱜᱼᱟ, ᱵᱟᱠᱷᱟᱱ ᱵᱟᱭ ᱜᱟᱱᱚᱜᱼᱟ᱾ ᱱᱚᱣᱟ ᱥᱤᱞᱟᱹᱭ ᱦᱚᱸᱛᱚ ᱥᱤᱞᱟᱹᱭ ᱫᱚᱨᱠᱟᱨᱚᱜ ᱠᱟᱱ ᱜᱮᱭᱟ᱾ ᱛᱚ ᱚᱱᱟ ᱟᱥᱟ ᱵᱷᱚᱨᱥᱟ ᱯᱮ ᱮᱢ ᱟᱠᱟᱫ ᱛᱟᱵᱚᱣᱟ, ᱟᱹᱰᱤ ᱫᱤᱱ ᱱᱟᱦᱟᱜ ᱛᱟᱦᱮᱱ ᱠᱟᱱᱟ᱾ ᱟᱫᱚ ᱱᱚᱣᱟ ᱥᱤᱞᱟᱹᱭ ᱢᱟ ᱦᱩᱭ ᱟᱹᱞᱤᱧ ᱠᱟᱱ ᱜᱮᱭᱟ᱾ ᱠᱟᱨᱮᱱᱴ ᱛᱟᱦᱮᱱ ᱵᱷᱳᱨ ᱫᱚ ᱱᱟᱦᱟᱜ ᱞᱤᱧ ᱥᱤᱞᱟᱹᱭ ᱜᱮ ᱛᱟᱵᱚᱣᱟ, ᱠᱟᱨᱮᱱᱴ ᱠᱚ ᱵᱟᱭ ᱛᱟᱦᱮᱸ ᱞᱮᱱᱠᱷᱟᱱ ᱱᱟᱦᱟᱜ ᱟᱨᱚ ᱱᱚᱰᱮ ᱦᱚᱸ ᱵᱟᱝ ᱥᱤᱞᱟᱹᱭᱟ, ᱩᱫᱽᱜᱟᱹᱨ ᱠᱚ᱾ ᱛᱚ ᱛᱟᱵᱚᱱ ᱱᱤᱛᱚᱜ ᱱᱟᱦᱟᱜ ᱞᱤᱧ ᱥᱤᱞᱟᱹᱭᱟ, ᱥᱟᱯᱷᱟ ᱵᱟᱲᱟ ᱠᱟᱛᱮᱫ ᱢᱮᱥᱤᱱ ᱠᱚ ᱱᱟᱦᱟᱜ ᱥᱟᱯᱷᱟᱭᱮᱫ ᱛᱟᱹᱞᱤᱧᱟ ᱟᱡᱟᱜ ᱫᱚ᱾ ᱟᱨ ᱤᱧ ᱦᱚᱸ ᱱᱟᱦᱟᱜ ᱟᱹᱣᱨᱤ ᱥᱟᱯᱷᱟᱭᱟ, ᱱᱚᱜᱼᱚ ᱱᱚᱣᱟ ᱞᱤᱧ ᱚᱪᱚᱜ ᱧᱚᱜ ᱠᱮᱫᱼᱟ ᱱᱟᱦᱟᱜ᱾ ᱟᱨ ᱱᱤᱛᱚᱜ ᱚᱱᱟ ᱠᱚ ᱚᱪᱚᱜ ᱵᱟᱲᱟ ᱠᱟᱛᱮᱫ ᱞᱤᱧ ᱥᱟᱯᱷᱟᱭᱟ᱾ ᱛᱚ ᱢᱮᱥᱤᱱ ᱠᱚ ᱥᱟᱯᱷᱟ ᱵᱟᱲᱟ ᱠᱟᱛᱮᱫ ᱜᱮ ᱟᱫᱚ ᱞᱤᱧ ᱥᱤᱞᱟᱹᱭ ᱛᱟᱵᱚᱱᱟ ᱱᱟᱦᱟᱜ᱾ ᱥᱩᱱᱩᱢ ᱞᱟᱜᱟᱣ ᱠᱮᱫᱼᱟ ᱥᱮ ᱵᱟᱝ? ᱤᱧ ᱫᱚᱧ ᱞᱟᱜᱟᱣᱟ᱾ ᱟᱹᱣᱨᱤᱧ ᱞᱟᱜᱟᱣ ᱜᱮᱭᱟ, ᱤᱧᱤᱧ ᱞᱟᱜᱟᱣ ᱞᱮᱜᱮ, ᱟᱫᱚ ᱞᱟᱜᱟᱣ ᱢᱮ᱾ ᱟᱡ ᱱᱟᱦᱟᱜ ᱥᱩᱱᱩᱢ ᱠᱚ ᱞᱟᱜᱟᱣᱟ, ᱟᱫᱚ ᱱᱟᱦᱟᱜ ᱤᱧ ᱱᱟᱦᱟᱜ ᱛᱟᱵᱚᱱ ᱞᱟᱜᱟᱣ ᱠᱚ, ᱟᱨ ᱱᱟᱦᱟᱜ ᱞᱤᱧ ᱥᱤᱞᱟᱹᱭ ᱛᱟᱵᱚᱱᱟ᱾ ᱛᱚᱵᱮ ᱴᱷᱤᱠ ᱜᱮᱭᱟ, ᱟᱫᱚ ᱞᱤᱧ ᱥᱤᱞᱟᱹᱭ ᱞᱮᱜᱮ ᱛᱟᱵᱚᱱ, ᱛᱤᱱᱟᱹᱜ ᱱᱟᱦᱟᱜ ᱞᱤᱧ ᱥᱤᱞᱟᱹᱭᱮᱫᱼᱟ ᱟᱨ ᱚᱱᱟ ᱠᱚ ᱧᱮᱞ ᱧᱚᱜᱟ᱾ ᱱᱤᱛᱚᱜ ᱫᱚᱞᱤᱧ ᱥᱤᱞᱟᱹᱭᱮᱫ ᱛᱟᱵᱚᱣᱟ, ᱱᱚᱜᱼᱚᱭ ᱞᱤᱧ ᱟᱹᱜᱩ ᱟᱠᱟᱫᱼᱟ᱾ ᱟᱡ ᱫᱚ ᱚᱱᱮ ᱱᱟᱦᱟᱜ᱾ ᱢᱟ ᱞᱚᱜᱚᱱ ᱞᱚᱜᱚᱱ ᱮᱛᱚᱦᱚᱵ ᱢᱮ, ᱟᱫᱚ ᱤᱧ ᱥᱤᱞᱟᱹᱭᱟ᱾ ᱚᱱᱟ ᱱᱟᱦᱟᱜ ᱥᱤᱞᱟᱹᱭ ᱮᱦᱚᱵ ᱠᱮᱫ ᱛᱟᱵᱚᱣᱟ᱾ ᱱᱚᱝᱠᱟ ᱥᱤᱞᱟᱹᱭ ᱦᱩᱭᱩᱜᱼᱟ, ᱢᱚᱴᱟ ᱛᱮ ᱥᱤᱞᱟᱹᱭ ᱦᱩᱭᱩᱜᱼᱟ᱾ ᱤᱧ ᱦᱚᱧ ᱥᱤᱞᱟᱹᱭ ᱞᱮᱜᱮ ᱛᱟᱵᱚᱱ, ᱛᱟᱭᱚᱢᱚᱜ ᱟᱹᱧ ᱱᱟᱦᱟᱜ ᱵᱟᱠᱷᱟᱱ᱾ ᱱᱚᱜᱼᱚᱭ ᱱᱟᱦᱟᱜ ᱤᱧ ᱫᱚ ᱱᱚᱜᱼᱚ ᱱᱚᱣᱟᱧ ᱟᱹᱜᱩ ᱠᱟᱜᱼᱟ ᱱᱟᱦᱟᱜ᱾ ᱱᱚᱜᱼᱚᱭ ᱛᱟᱵᱚ ᱤᱧ ᱦᱚᱧ ᱮᱦᱚᱵᱮᱜᱼᱟ, ᱟᱨ ᱱᱚᱜᱼᱚᱭ ᱱᱟᱦᱟᱜ ᱛᱟᱞᱟ ᱠᱷᱚᱱ ᱚᱱᱠᱟ ᱠᱟᱱᱟ᱾ ᱱᱚᱜᱼᱚᱭ ᱱᱚᱣᱟ ᱢᱩᱪᱟᱹᱫ ᱨᱮᱧ ᱧᱮᱞᱮᱜᱼᱟ, ᱟᱨ ᱱᱚᱜᱼᱚᱭ ᱧᱮᱞ ᱯᱮ᱾ ᱠᱚᱨᱮᱱᱴ ᱪᱟᱞᱟᱣᱮᱱ ᱛᱟᱵᱚᱣᱟ ᱱᱤᱛᱚᱜ, ᱟᱨ ᱱᱚᱜᱼᱚᱭ ᱯᱮ ᱧᱮᱞᱮᱜᱼᱟ ᱯᱚᱡᱤᱥᱚᱱ ᱪᱮᱫ ᱞᱮᱠᱟ ᱩᱫᱽᱜᱟᱹᱨ᱾ ᱩᱫᱽᱜᱟᱹᱨ ᱛᱮᱢᱟ ᱠᱷᱟᱹᱞᱤ ᱞᱤᱧ ᱡᱷᱟᱜ ᱡᱷᱟᱜ ᱞᱤᱧ ᱞᱚᱦᱚᱫ ᱪᱟᱵᱟᱭᱮᱱᱟ ᱮᱠᱫᱚᱢ᱾ ᱟᱹᱰᱤ ᱡᱳᱨ ᱩᱫᱽᱜᱟᱹᱨ ᱠᱟᱱᱟ, ᱱᱚᱜᱼᱚᱭ ᱯᱮ ᱧᱮᱞᱮᱜᱼᱟ᱾ ᱟᱨ ᱪᱮᱫ ᱞᱮᱠᱟ ᱨᱮᱞᱤᱧ ᱥᱤᱞᱟᱹᱭ ᱫᱟᱲᱮᱭᱟᱜᱼᱟ ᱢᱟᱥᱮ? ᱱᱚᱜᱼᱚᱭ ᱛᱟᱵᱚᱱ ᱢᱤᱢᱤᱫᱴᱟᱜ ᱞᱤᱧ ᱥᱤᱞᱟᱹᱭ ᱟᱠᱟᱫ ᱛᱟᱦᱮᱱᱟ, ᱟᱨ ᱚᱱᱮ ᱱᱤᱛᱚᱜ ᱞᱤᱧ ᱥᱤᱞᱟᱹᱭᱮᱫ ᱜᱮ ᱛᱟᱦᱮᱱᱟ᱾ ᱠᱟᱨᱮᱱᱴ ᱩᱴᱷᱟᱹᱭᱮᱱ ᱠᱷᱟᱡ ᱞᱤᱧ ᱤᱧ ᱫᱚ ᱱᱚᱜᱼᱚᱭ᱾ ᱟᱨ ᱱᱤᱛᱚᱜ ᱢᱟ ᱠᱚᱨᱮᱱᱴ ᱪᱟᱞᱟᱣᱮᱱᱟ, ᱟᱨ ᱱᱚᱜᱼᱚᱭ ᱯᱚᱡᱤᱥᱚᱱ ᱯᱮ ᱧᱮᱞᱮᱜᱼᱟ᱾ ᱪᱮᱫ ᱞᱮᱠᱟᱨᱮ ᱟᱨᱞᱤᱧ ᱥᱤᱞᱟᱹᱭᱟ? ᱩᱫᱽᱜᱟᱹᱨ ᱛᱮ ᱜᱚᱴᱟ ᱞᱤᱧ ᱞᱚᱦᱚᱫ ᱪᱟᱵᱟᱭᱮᱱᱟ᱾ ᱢᱮᱫᱦᱟ ᱠᱚ ᱪᱮᱫ ᱞᱮᱠᱟ ᱞᱚᱦᱚᱫ ᱪᱟᱵᱟᱭᱮᱱᱟ᱾ ᱴᱷᱤᱠ ᱜᱮ ᱛᱟᱵᱚᱣᱟ, ᱟᱨᱚ ᱠᱚᱨᱮᱱᱴ ᱦᱮᱡ ᱞᱮᱱ ᱜᱮ, ᱛᱟᱨᱯᱚᱨᱮ ᱩᱛᱟᱹᱨ ᱞᱤᱧ ᱥᱤᱞᱟᱹᱭᱟ᱾ ᱱᱚᱝᱠᱟ ᱨᱮᱫᱚ ᱵᱟᱭ ᱴᱟᱨᱦᱟᱣᱟ, ᱟᱹᱰᱤ ᱠᱚᱥᱴᱚ ᱵᱩᱡᱷᱟᱹᱜ ᱠᱟᱱᱟ᱾ ᱠᱚᱨᱮᱱᱴ ᱱᱟᱦᱟᱜ ᱦᱮᱡ ᱮᱱ ᱛᱟᱵᱚᱣᱟ, ᱟᱨ ᱱᱤᱛᱚᱜ ᱱᱟᱦᱟᱜ ᱱᱚᱣᱟ ᱥᱤᱞᱟᱹᱭ ᱠᱚᱞᱤᱧ ᱮᱛᱚᱦᱚᱵ ᱩᱛᱟᱹᱨ ᱟᱠᱟᱫᱼᱟ᱾ ᱟᱹᱰᱤ ᱜᱷᱟᱹᱲᱤᱡ ᱜᱮ ᱠᱟᱹᱴᱤ ᱠᱮᱜᱼᱟ ᱠᱚ, 1 ᱜᱷᱚᱱᱴᱟ ᱜᱟᱱ ᱠᱟᱹᱴᱤ ᱞᱮᱱ ᱛᱟᱦᱮᱱᱚᱜ᱾ ᱛᱟᱨᱯᱚᱨᱮ ᱱᱤᱛᱚᱜ ᱱᱟᱦᱟᱜ ᱦᱮᱡ ᱟᱠᱟᱱᱟ᱾ ᱟᱫᱚ ᱱᱤᱛᱚᱜ ᱱᱟᱦᱟᱜ ᱱᱚᱣᱟ ᱵᱚᱱ ᱥᱤᱞᱟᱹᱭ ᱛᱟᱵᱚᱣᱟ᱾ ᱟᱡ ᱫᱚ ᱮᱛᱚᱦᱚᱵ ᱩᱛᱟᱹᱨ ᱟᱠᱟᱫᱼᱟ ᱟᱨ ᱤᱧ ᱫᱚ ᱱᱟᱦᱟᱜ ᱟᱹᱣᱨᱤᱭᱟ᱾ ᱤᱧ ᱦᱚᱸ ᱥᱤᱞᱟᱹᱭ ᱤᱧ ᱮᱦᱚᱵ ᱩᱛᱟᱹᱨ ᱛᱟᱵᱚᱣᱟ᱾ ᱟᱨ ᱱᱟᱦᱟᱜ ᱫᱷᱤᱱᱟᱹᱝ ᱱᱟᱦᱟᱜ ᱛᱟᱵᱚ ᱛᱤᱱᱟᱹᱜ ᱰᱷᱮᱨ ᱠᱟᱛᱮ ᱞᱤᱧ ᱥᱤᱞᱟᱹᱭᱮᱜᱼᱟ, ᱫᱷᱤᱱᱟᱹᱝ ᱟᱨᱦᱚᱸ ᱵᱚᱱ ᱧᱮᱞ ᱧᱚᱜᱟ᱾ ᱥᱤᱞᱟᱹᱭ ᱦᱩᱭ ᱠᱮᱫ ᱛᱟᱵᱚᱣᱟᱞᱤᱧ ᱞᱟᱹᱴᱩ ᱢᱟᱜ ᱫᱚ ᱱᱟᱦᱟᱜ᱾ ᱟᱨ ᱱᱤᱛᱚᱜ ᱱᱟᱦᱟᱜ ᱚᱱᱮ ᱠᱚᱨᱮᱱᱴ ᱦᱚᱸᱠᱚ ᱠᱟᱹᱴᱤ ᱠᱟᱜᱼᱟ᱾ ᱟᱨ ᱱᱚᱜᱼᱚᱭ ᱱᱟᱦᱟᱜ ᱤᱧ ᱫᱚ ᱵᱟᱨᱭᱟ ᱜᱤᱧ ᱥᱤᱞᱟᱹᱭ ᱠᱟᱜᱼᱟ ᱟᱨ ᱟᱡ ᱫᱚ ᱯᱮᱭᱟ᱾ ᱢᱚᱬᱮ ᱜᱚᱴᱟᱝ ᱞᱟᱹᱴᱩ ᱢᱟᱜ ᱛᱟᱦᱮᱸ ᱠᱟᱱᱟ, ᱱᱚᱣᱟ ᱠᱚᱫᱚᱞᱤᱧ ᱥᱤᱞᱟᱹᱭ ᱦᱩᱭ ᱠᱮᱜᱼᱟ᱾ ᱟᱨ ᱱᱤᱛᱚᱜ ᱱᱟᱦᱟᱜ ᱟᱹᱰᱤ ᱡᱳᱨᱛᱮ ᱦᱚᱭ ᱫᱟᱜ ᱨᱤᱢᱤᱞ ᱮ ᱥᱟᱡᱟᱣ ᱟᱠᱟᱫᱼᱟ ᱦᱟᱱᱟ ᱵᱟᱦᱨᱮ ᱥᱮᱱ᱾ ᱟᱫᱚ ᱚᱱᱟᱛᱮ ᱟᱡ ᱫᱚ ᱱᱟᱦᱟᱜ ᱮ ᱪᱟᱞᱟᱣᱮᱱᱟ ᱚᱲᱟᱜ ᱥᱮᱱ ᱱᱟᱦᱟᱜ ᱛᱟᱵᱚᱱ᱾ ᱟᱨ ᱚᱲᱟᱜ ᱥᱮᱱ ᱱᱟᱦᱟᱜ ᱪᱮᱫ ᱠᱚᱭ ᱩᱢᱩᱞ ᱵᱟᱲᱟᱭᱮᱫᱼᱟ᱾ ᱟᱨ ᱵᱟᱦᱨᱮ ᱥᱮᱫ ᱠᱟᱹᱴᱤᱡ ᱵᱚᱱ ᱧᱮᱞ ᱧᱚᱜᱟ ᱨᱤᱢᱤᱞ ᱠᱚ ᱪᱮᱫ ᱞᱮᱠᱟ, ᱛᱟᱨᱯᱚᱨᱮ ᱟᱫᱚ ᱵᱷᱤᱰᱤᱭᱳ ᱱᱟᱦᱟᱜ ᱵᱚᱱ ᱢᱩᱪᱟᱹᱫ ᱠᱟᱜᱼᱟ᱾ ᱟᱹᱰᱤ ᱡᱳᱨ ᱛᱮᱦᱮᱧ ᱫᱚ ᱯᱟᱞᱮᱫ ᱱᱟᱦᱟᱜ ᱦᱤᱡᱩᱜᱼᱟ, ᱟᱹᱰᱤ ᱩᱫᱽᱜᱟᱹᱨ ᱜᱮ ᱵᱩᱡᱷᱟᱹᱜ ᱠᱟᱱ ᱛᱟᱦᱮᱱᱚᱜ ᱫᱚ, ᱚᱱᱟᱛᱮ ᱯᱟᱞᱮᱫ ᱱᱟᱦᱟᱜ ᱯᱩᱨᱟᱹ ᱦᱮᱸᱫᱮ ᱜᱮ ᱧᱮᱞᱚᱜ ᱠᱟᱱᱟ, ᱨᱤᱢᱤᱞ ᱠᱚ ᱯᱩᱨᱟᱹ ᱮᱥᱮᱫ ᱪᱟᱵᱟ ᱟᱠᱟᱜᱼᱟ᱾ ᱛᱚᱵᱮ ᱚᱱᱛᱮ ᱜᱮᱵᱚᱱ ᱧᱮᱞ ᱧᱚᱜ ᱞᱮᱜᱮ᱾ ᱱᱚᱣᱟ ᱵᱟᱦᱨᱮ ᱥᱮᱫ ᱛᱟᱵᱚᱱ ᱧᱮᱞ ᱯᱮ ᱪᱮᱫ ᱞᱮᱠᱟ ᱨᱤᱢᱤᱞ ᱟᱠᱟᱜᱼᱟ ᱯᱩᱨᱟᱹ᱾ ᱱᱚᱜᱼᱚᱭ ᱱᱚᱛᱮ ᱜᱚᱴᱟ ᱱᱚᱝᱠᱟᱛᱮ ᱨᱤᱢᱤᱞ ᱛᱮᱜᱮ ᱮᱥᱮᱫ ᱟᱠᱟᱜᱼᱟ ᱦᱟᱱᱮ᱾ ᱯᱩᱨᱟᱹ ᱟᱹᱰᱤ ᱡᱳᱨᱮ ᱨᱤᱢᱤᱞ ᱟᱠᱟᱜᱼᱟ᱾ ᱜᱚᱴᱟ ᱜᱮ ᱱᱟᱦᱟᱜ ᱮᱥᱮᱫ ᱟᱠᱟᱜᱼᱟ᱾ ᱱᱚᱜᱼᱚ ᱱᱚᱛᱮ ᱫᱚ ᱡᱟᱹᱥᱛᱤ ᱠᱷᱚᱱ ᱡᱟᱹᱥᱛᱤ ᱱᱚᱜᱼᱚ ᱱᱚᱝᱠᱟᱛᱮ ᱧᱮᱞᱚᱜ ᱠᱟᱱᱟ, ᱚᱱᱮ ᱯᱩᱨᱟᱹ ᱰᱷᱮᱢᱵᱟᱜ ᱰᱷᱮᱢᱵᱟᱜ ᱨᱤᱢᱤᱞ᱾ ᱚᱱᱮ ᱛᱚ ᱟᱹᱰᱤ ᱡᱳᱨᱮ ᱵᱤᱡᱽᱞᱤᱭᱮᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱛᱟᱵᱚ ᱞᱟᱭᱤᱠ, ᱥᱮᱭᱟᱨ, ᱠᱚᱢᱮᱱᱴ ᱯᱮ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱣᱟ, ᱪᱮᱱᱮᱞ ᱛᱟᱵᱚ ᱥᱟᱵᱥᱠᱨᱟᱭᱤᱵᱽ ᱠᱟᱜ ᱯᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱤᱧ ᱯᱟᱦᱴᱟ ᱠᱷᱚᱱ ᱡᱚᱦᱟᱨ ᱜᱮ᱾